ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱯᱮ ᱯᱮ ᱧᱮᱞ ᱛᱤᱭᱳᱜ ᱫᱟᱲᱮᱭᱟᱜ ᱠᱟᱱᱟ, ᱟᱵᱚ ᱢᱮᱱᱟᱜ ᱵᱚᱱᱟ ᱱᱚᱣᱟ ᱫᱚ ᱡᱟᱦᱟᱸ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ, ᱢᱚᱭᱩᱨᱵᱷᱚᱸᱡᱽ ᱡᱮᱞᱟ ᱨᱮᱱᱟᱝ ᱢᱤᱫᱴᱟᱝ ᱡᱟᱦᱟᱸ ᱫᱚ ᱴᱟᱴᱟ ᱢᱮᱱ ᱨᱳᱰ ᱨᱮ ᱢᱮᱱᱟᱜ ᱟᱠᱟᱫ ᱰᱟᱹᱲᱤᱢᱟ ᱵᱟᱡᱟᱨ᱾ ᱟᱨ ᱱᱚᱰᱮ ᱟᱹᱞᱤᱧ ᱡᱟᱦᱟᱸ ᱨᱮ ᱱᱤᱛᱚᱜ ᱞᱤᱧ ᱛᱤᱸᱜᱩ ᱟᱠᱟᱱᱟ, ᱱᱚᱣᱟ ᱫᱚ ᱢᱤᱫᱴᱟᱝ ᱰᱟᱹᱲᱤᱢᱟ ᱨᱮᱱᱟᱝ ᱡᱟᱦᱟᱸ ᱫᱚ ᱦᱟᱭ ᱥᱠᱩᱞ ᱠᱟᱱᱟ᱾ ᱟᱨ ᱱᱚᱣᱟ ᱦᱟᱭ ᱥᱠᱩᱞ ᱨᱮ ᱛᱮᱦᱮᱧ ᱡᱟᱦᱟᱸ ᱫᱚ ᱟᱵᱚ ᱚᱞ ᱪᱤᱠᱤ ᱯᱟᱹᱨᱥᱤ, ᱢᱟᱱᱮ ᱚᱞ ᱪᱤᱠᱤ ᱛᱮ, ᱢᱮᱱᱫᱚ ᱥᱟᱱᱛᱟᱲᱤ ᱯᱟᱹᱨᱥᱤ ᱛᱮ ᱱᱚᱰᱮ ᱢᱟᱱᱮ ᱥᱟᱱᱛᱟᱲᱤ ᱵᱤᱱᱤᱰ ᱮᱠᱡᱟᱢ ᱛᱮᱦᱮᱧ ᱢᱮᱱᱫᱚ ᱵᱤᱱᱤᱰ ᱦᱩᱭ ᱥᱟᱹᱛᱚᱜ ᱠᱟᱱᱟ᱾ ᱟᱨ ᱱᱚᱝᱠᱟᱛᱮ ᱟᱹᱞᱤᱧᱤᱡ ᱠᱮᱢᱨᱟᱢᱮᱱ ᱞᱤᱧ ᱱᱮᱦᱚᱨᱮᱭᱟ, ᱡᱟᱦᱟᱸ ᱡᱮ ᱱᱩᱠᱩ ᱛᱮ ᱥᱴᱩᱰᱮᱱᱴᱥ ᱟᱯᱮ ᱯᱮ ᱧᱮᱞ ᱛᱤᱭᱳᱜ ᱫᱟᱲᱮᱭᱟᱠᱚ ᱠᱟᱱᱟ, ᱟᱹᱰᱤ ᱟᱭᱢᱟ ᱱᱚᱝᱠᱟ ᱛᱮᱠᱚ ᱡᱟᱣᱨᱟ ᱟᱠᱟᱱᱟ᱾ ᱟᱵᱚ ᱥᱟᱱᱛᱟᱲ ᱪᱮ ᱟᱹᱫᱤᱵᱟᱹᱥᱤ ᱠᱚᱣᱟᱜ ᱦᱚᱨᱚᱜ ᱵᱟᱸᱫᱮ, ᱚᱱᱟ ᱨᱮᱱᱟᱜ ᱦᱚᱨᱚᱜ ᱵᱟᱸᱫᱮ ᱤᱫᱤ ᱠᱟᱛᱮ ᱛᱮᱦᱮᱧ ᱱᱚᱰᱮ ᱠᱚ ᱥᱮᱴᱮᱨ ᱟᱠᱟᱱᱟ᱾ ᱟᱨ ᱚᱞ ᱪᱤᱠᱤ ᱦᱟᱨᱟᱵᱩᱨᱩ ᱟᱨ ᱥᱟᱱᱛᱟᱲᱤ ᱯᱟᱹᱨᱥᱤ ᱨᱮᱱᱟᱜ ᱜᱮᱭᱟᱱ ᱟᱨᱡᱟᱣ, ᱟᱵᱚᱣᱟᱜ ᱥᱟᱶᱦᱮᱫ, ᱟᱹᱨᱤᱪᱟᱹᱞᱤ, ᱞᱟᱹᱭᱼᱞᱟᱠᱪᱟᱨ, ᱥᱟᱱᱟᱢ ᱞᱮᱠᱟᱱᱟᱜ ᱢᱮᱱᱫᱚ ᱡᱚᱛᱚᱱ ᱫᱚᱦᱚ ᱟᱨ ᱡᱟᱭᱡᱩᱜᱽ ᱡᱤᱣᱤᱫ ᱟᱨ ᱡᱤᱭᱟᱹᱲ ᱞᱟᱹᱜᱤᱫ ᱛᱮ ᱛᱮᱦᱮᱧ ᱟᱹᱰᱤ ᱟᱭᱢᱟ ᱥᱟᱱᱛᱟᱲ ᱟᱹᱫᱤᱵᱟᱹᱥᱤ ᱠᱚᱲᱟ ᱠᱩᱲᱤ ᱥᱟᱱᱟᱢ ᱪᱮᱛᱮᱫᱤᱭᱟᱹ ᱟᱨ ᱥᱟᱶᱛᱮ ᱟᱪᱮᱫᱤᱭᱟᱹ ᱠᱚ ᱟᱱᱛᱮ ᱛᱮᱦᱮᱧ ᱱᱚᱰᱮ ᱵᱤᱱᱤᱰ ᱥᱟᱨ ᱥᱟᱹᱜᱩᱱᱚᱜ ᱠᱟᱱᱟ᱾ ᱟᱨ ᱟᱵᱚ ᱱᱟᱦᱟᱜ ᱵᱚᱱ ᱵᱟᱰᱟᱭᱟ ᱡᱮ ᱛᱮᱦᱮᱧ ᱱᱚᱰᱮ ᱵᱤᱱᱤᱰ ᱤᱫᱤ ᱠᱟᱛᱮ ᱟᱨᱦᱚᱸ ᱵᱟᱹᱲᱛᱤ ᱵᱮᱣᱨᱟ ᱱᱚᱰᱮᱱ ᱠᱚ ᱪᱮᱛᱮᱫᱤᱭᱟᱹ, ᱱᱚᱰᱮᱱ ᱠᱚ ᱟᱪᱮᱫᱤᱭᱟᱹ ᱴᱷᱮᱱ ᱠᱷᱚᱱ ᱵᱚᱱ ᱵᱟᱰᱟᱭᱟ᱾ ᱛᱮᱦᱮᱧ ᱡᱟᱭᱜᱟ ᱡᱟᱭᱜᱟ ᱨᱮ ᱚᱞᱪᱤᱠᱤ ᱵᱤᱨᱳᱫᱚᱜ ᱠᱟᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱚᱱᱠᱟᱱ ᱵᱮᱲᱟ ᱨᱮ ᱚᱞᱪᱤᱠᱤ ᱟᱡ ᱛᱤᱸᱜᱩ ᱠᱮᱴᱮᱡᱚᱜ ᱞᱟᱹᱜᱤᱫ ᱛᱮ ᱟᱨᱦᱚᱸ ᱢᱤᱫ ᱡᱟᱸᱜᱟ ᱛᱮᱦᱮᱧ ᱮ ᱞᱟᱦᱟ ᱟᱠᱟᱜᱼᱟ᱾ ᱟᱹᱰᱤ ᱟᱭᱢᱟ ᱡᱟᱭᱜᱟ ᱨᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱮᱱᱫᱚ ᱟᱥᱮᱠᱟ ᱯᱟᱦᱴᱟ ᱥᱮᱱ ᱠᱷᱚᱱ ᱥᱟᱯᱲᱟᱣ ᱥᱟᱹᱜᱩᱱᱚᱜ ᱠᱟᱱ ᱚᱞ ᱪᱤᱠᱤ ᱛᱮ ᱥᱟᱱᱛᱟᱲᱤ ᱯᱟᱹᱨᱥᱤ ᱨᱮᱱᱟᱜ ᱵᱤᱱᱤᱰ ᱠᱟᱹᱢᱤ ᱦᱚᱨᱟ ᱱᱚᱰᱮ ᱪᱟᱹᱞᱩ ᱟᱠᱟᱱᱟ᱾ ᱟᱫᱚ ᱱᱤᱛᱚᱜ ᱱᱟᱦᱟᱜ ᱱᱚᱣᱟ ᱵᱤᱱᱤᱰ ᱦᱩᱭ ᱯᱟᱨᱚᱢᱮᱱ ᱛᱟᱭᱚᱢ ᱱᱤᱛᱚᱜ ᱱᱟᱦᱟᱜ ᱱᱚᱰᱮ ᱮᱱᱮᱡ ᱥᱮᱨᱮᱧ ᱨᱮᱱᱟᱜ ᱢᱤᱫᱴᱟᱝ ᱢᱚᱦᱚᱞ ᱧᱮᱞ ᱧᱟᱢᱚᱜ ᱠᱟᱱᱟ᱾ ᱱᱚᱰᱮ ᱡᱟᱦᱟᱸ ᱛᱩᱢᱫᱟᱜ ᱴᱟᱢᱟᱠ ᱠᱚ ᱨᱩᱭᱮᱜᱼᱟ ᱟᱨ ᱟᱵᱚᱨᱮᱱ ᱟᱹᱰᱤ ᱟᱭᱢᱟ ᱡᱟᱦᱟᱸᱭ ᱫᱚ ᱪᱮᱛᱮᱫᱤᱭᱟᱹ ᱠᱚᱲᱟ ᱠᱩᱲᱤ ᱠᱚ ᱛᱮᱦᱮᱧ ᱮᱱᱮᱡ ᱥᱮᱨᱮᱧ ᱠᱟᱛᱮᱫ ᱟᱵᱚᱣᱟᱜ ᱨᱩ ᱨᱟᱦᱟ ᱢᱮᱱᱫᱚ ᱮᱱᱮᱡ ᱥᱮᱨᱮᱧ ᱫᱩᱜ ᱵᱟᱧᱪᱟᱣ ᱨᱮᱱᱟᱜ ᱦᱚᱸ ᱢᱚᱦᱚᱞ ᱛᱮᱦᱮᱧ ᱱᱚᱣᱟ ᱵᱤᱱᱤᱰ ᱟᱠᱷᱲᱟ ᱠᱷᱚᱱ ᱧᱮᱞ ᱧᱟᱢᱚᱜ ᱠᱟᱱᱟ᱾ ᱡᱚᱦᱟᱨ ᱜᱮ᱾ ᱤᱧᱟᱹᱜ ᱧᱩᱛᱩᱢ ᱫᱚ ᱢᱟᱹᱱᱤᱡ ᱫᱮᱣᱞᱟ ᱥᱚᱨᱮᱱ, ᱟᱹᱛᱩ ᱫᱚ ᱱᱤᱥᱪᱤᱱᱛᱯᱩᱨ᱾ ᱟᱨ ᱤᱧ ᱡᱮᱱᱟᱨᱮᱞ ᱛᱮ ᱱᱟᱦᱟᱜ +2 ᱰᱤᱮᱞᱮᱰ ᱠᱟᱛᱮᱫ ᱱᱟᱦᱟᱜ, +2 ᱰᱤᱮᱞᱮᱰ ᱠᱚᱢᱯᱞᱤᱴ ᱠᱟᱛᱮᱫ ᱱᱟᱦᱟᱜ ᱱᱤᱛᱚᱜ ᱫᱚ ᱜᱨᱮᱡᱩᱭᱮᱥᱚᱱ ᱤᱧ ᱪᱟᱹᱞᱩ ᱟᱠᱟᱱᱟ᱾ ᱚᱱᱟ ᱥᱟᱶᱛᱮ ᱱᱟᱦᱟᱜ ᱟᱵᱚ ᱥᱚᱨᱚᱥᱚᱛᱤ ᱥᱤᱥᱩ ᱢᱚᱱᱫᱤᱨ ᱨᱮ ᱱᱟᱦᱟᱜ ᱯᱟᱨᱴ ᱴᱟᱭᱤᱢ ᱢᱟᱪᱮᱛᱟᱹᱱᱤ ᱱᱟᱦᱟᱜ ᱢᱤᱱᱟᱹᱧᱟ᱾ ᱟᱨ ᱱᱤᱛᱚᱜ ᱱᱚᱰᱮ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱫᱚ ᱱᱟᱦᱟᱜ ᱢᱤᱫᱴᱤᱡ ᱪᱮᱪᱮᱫᱤᱭᱟᱹ ᱱᱟᱦᱟᱜ ᱢᱤᱱᱟᱹᱧᱟ, ᱡᱟᱦᱟᱸ ᱫᱚ ᱱᱤᱭᱟᱹ ᱫᱷᱟᱣ ᱫᱚ ᱛᱟᱱᱟᱞᱟ ᱪᱟᱱᱟᱪ ᱨᱤᱧ ᱮᱢ ᱠᱮᱜᱼᱟ ᱱᱟᱦᱟᱜ᱾ ᱱᱚᱰᱮ ᱱᱤᱭᱟᱹ ᱫᱷᱟᱣ ᱯᱟᱠᱷᱟᱯᱟᱠᱷᱤ 100 ᱡᱚᱱ ᱜᱟᱱ ᱞᱮ ᱮᱢ ᱟᱠᱟᱫᱼᱟ ᱱᱟᱦᱟᱜ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱠᱷᱚᱱᱟᱜ᱾ ᱛᱚ 100 ᱡᱚᱱ ᱠᱷᱚᱱᱟᱜ ᱢᱟᱲᱟᱝ ᱫᱷᱟᱣ ᱫᱚ ᱟᱹᱰᱤ ᱠᱚᱢ ᱜᱮᱞᱮ ᱮᱢ ᱞᱮᱜᱼᱟ᱾ ᱛᱚ ᱱᱤᱭᱟᱹ ᱫᱷᱟᱣ ᱫᱚ ᱟᱹᱰᱤ ᱠᱚ ᱥᱟᱸᱜᱮᱭᱮᱱᱟ᱾ ᱥᱟᱸᱜᱮᱭᱮᱱ ᱤᱫᱤ ᱠᱟᱛᱮ ᱱᱚᱰᱮ ᱠᱷᱚᱱ ᱟᱹᱰᱤ ᱜᱟᱱ ᱧᱟᱢᱚᱜ ᱠᱟᱱᱟ ᱡᱮ ᱵᱟᱝ ᱟᱵᱚ ᱚᱞᱪᱤᱠᱤ ᱦᱚᱸ, ᱚᱞᱪᱤᱠᱤ ᱡᱟᱦᱟᱸ ᱱᱤᱛᱚᱜ ᱱᱟᱦᱟᱜ ᱪᱟᱹᱞᱩ ᱟᱠᱟᱱᱟ ᱚᱞᱪᱤᱠᱤ ᱢᱤᱥᱚᱱ ᱞᱟᱹᱜᱤᱫ, ᱛᱚ ᱚᱱᱟ ᱞᱟᱹᱜᱤᱫ ᱠᱤᱪᱷᱩ ᱥᱟᱯᱲᱟᱣ ᱦᱚᱸ ᱢᱮᱱᱟᱜ ᱵᱚᱱᱟ᱾ ᱡᱮᱦᱮᱛᱩ ᱢᱟᱲᱟᱝ ᱩᱱᱟᱹᱜ ᱠᱚᱢ ᱠᱚ ᱛᱟᱦᱮᱸ ᱠᱟᱱᱟ, ᱯᱨᱚᱛᱷᱚᱢ ᱟᱞᱮ 2018 ᱨᱮᱞᱮ ᱮᱢ ᱞᱮᱫ ᱛᱟᱦᱮᱸᱫ᱾ 2018 ᱯᱚᱨᱮ ᱱᱚᱜᱼᱚᱭ ᱱᱟᱦᱟᱜ ᱢᱟᱲᱟᱝ ᱥᱮᱨᱢᱟ ᱟᱨ ᱱᱚᱜᱼᱚᱭ ᱱᱤᱭᱟᱹ ᱫᱷᱟᱣ ᱱᱟᱦᱟᱜ ᱞᱮ ᱮᱢᱮᱜᱼᱟ᱾ ᱛᱚ ᱤᱧ ᱟᱥᱟᱭᱮᱫ ᱟᱹᱧ ᱡᱮ ᱦᱤᱡᱩᱜ ᱥᱮᱨᱢᱟ ᱡᱟᱦᱟᱸ 2024 ᱵᱤᱫᱟᱹᱞ ᱫᱚ 100 ᱠᱷᱚᱱᱟᱜ ᱯᱟᱠᱷᱟᱯᱟᱠᱷᱤ 500 ᱡᱚᱱ ᱦᱚᱸᱠᱚ ᱥᱮᱴᱮᱨᱚᱜ ᱫᱟᱲᱮᱭᱟᱜᱼᱟ ᱢᱮᱱᱛᱮ ᱤᱧ ᱟᱥᱟᱭᱮᱫᱼᱟ᱾ ᱛᱚ ᱟᱹᱰᱤ ᱟᱹᱰᱤ ᱦᱚᱲ ᱜᱮ, ᱟᱹᱰᱤ ᱜᱟᱱ ᱟᱹᱛᱩ ᱨᱮᱱ ᱠᱚ ᱦᱤᱡᱩᱜ ᱠᱟᱱᱟ ᱠᱚ, ᱮᱢᱮᱜᱼᱟ ᱞᱮ᱾ ᱟᱨ ᱱᱚᱝᱠᱟ ᱜᱤᱧ ᱟᱥᱚᱜᱼᱟ ᱡᱮ ᱛᱮᱦᱮᱧ ᱟᱞᱮ ᱟᱹᱛᱩ ᱨᱮᱱ ᱯᱟᱸᱪ ᱡᱚᱱ ᱞᱮ ᱦᱤᱡᱩᱜ ᱠᱟᱱᱟ, ᱟᱨᱚ ᱦᱩᱭᱛᱚ ᱟᱠᱚ ᱟᱹᱛᱩ ᱨᱮᱱ ᱟᱠᱚ ᱠᱚ ᱟᱹᱜᱩ ᱠᱚᱢᱟ 10 ᱡᱚᱱ, ᱚᱱᱠᱟᱛᱮ ᱱᱚᱣᱟ ᱚᱞᱪᱤᱠᱤ ᱢᱤᱥᱚᱱ ᱵᱚᱱ ᱥᱟᱠᱥᱮᱥᱟ ᱢᱮᱱᱛᱮ ᱤᱧ ᱟᱥᱚᱜ ᱠᱟᱱᱟ᱾ ᱡᱚᱦᱟᱨ ᱜᱮ ᱥᱟᱱᱟᱢ ᱠᱚ, ᱟᱹᱞᱤᱧ ᱫᱚ ᱥᱩᱢᱤᱛᱨᱟ ᱢᱩᱨᱢᱩ᱾ ᱟᱨ ᱱᱚᱰᱮ ᱵᱚᱰᱰᱟᱲᱤᱢᱟ ᱨᱮ ᱱᱚᱰᱮ ᱟᱹᱞᱤᱧ ᱞᱚᱭᱟᱨ ᱥᱴᱮᱱᱰᱟᱨᱰ ᱨᱮᱱᱟᱜ ᱮᱠᱡᱟᱢ ᱞᱤᱧ ᱮᱢᱮᱜᱼᱟ ᱚᱞ ᱪᱤᱠᱤ ᱛᱮ᱾ ᱟᱨ ᱤᱧᱟᱹᱜ ᱫᱚ ᱡᱮᱱᱟᱨᱮᱞ ᱵᱟᱭ ᱯᱨᱚᱯᱷᱮᱥᱚᱱ ᱫᱚ, ᱤᱧ ᱫᱚ ᱟᱹᱞᱤᱧ ᱟᱥᱤᱥᱴᱮᱱᱴ ᱯᱟᱵᱽᱞᱤᱠ ᱯᱨᱚᱥᱤᱠᱤᱭᱩᱴᱚᱨ ᱢᱮᱱᱟᱜ ᱞᱤᱧᱟ᱾ ᱟᱨ ᱡᱟᱦᱟᱸ ᱛᱮᱠᱚ ᱟᱵᱚ ᱱᱟᱦᱟᱜ ᱢᱮᱱᱟ ᱜᱚᱵᱷᱢᱮᱱᱴ ᱮᱰᱵᱷᱳᱠᱮᱴ ᱢᱮᱱᱛᱮ᱾ ᱟᱨ ᱚᱱᱟ ᱛᱟᱭᱚᱢ ᱠᱟᱛᱮ, ᱚᱱᱟ ᱯᱚᱨᱮ ᱠᱟᱛᱮ ᱦᱚᱸ ᱟᱹᱞᱤᱧ ᱚᱞᱪᱤᱠᱤ ᱪᱮᱫᱚᱜ ᱨᱮᱱᱟᱜ ᱟᱹᱰᱤ ᱤᱱᱴᱟᱨᱮᱥᱴ ᱞᱤᱧ ᱵᱩᱡᱷᱟᱹᱣ ᱠᱮᱜᱼᱟ᱾ ᱪᱤᱠᱟᱹᱛᱮ ᱟᱵᱚ ᱥᱟᱱᱛᱟᱲ ᱠᱟᱛᱮ ᱡᱩᱫᱤ ᱟᱵᱚᱣᱟᱜ ᱚᱞ ᱪᱤᱠᱤ ᱟᱵᱚᱱ ᱵᱟᱵᱚᱱ ᱪᱮᱫᱟ, ᱮᱱᱠᱷᱟᱱ ᱟᱵᱚ ᱦᱚᱲ ᱪᱤᱠᱟᱹ ᱛᱮᱵᱚ ᱞᱟᱹᱭ ᱟᱠᱚᱣᱟ? ᱟᱵᱚ ᱵᱚᱱ ᱢᱮᱱᱟ, ᱵᱟ, ᱟᱞᱮᱭᱟᱜ ᱚᱞ ᱢᱮᱱᱟᱜ ᱛᱟᱞᱮ᱾ ᱟᱯᱮ ᱢᱮᱱᱟ ᱠᱚ, ᱟᱯᱮᱭᱟᱜ ᱚᱞ ᱢᱟᱥᱮ ᱪᱮᱫ ᱞᱮᱠᱟᱱᱟ? ᱟᱵᱚ ᱵᱟᱵᱚᱱ ᱪᱮᱫ ᱠᱟᱜᱼᱟ, ᱪᱤᱠᱟᱹ ᱛᱮᱵᱚᱱ ᱞᱟᱹᱭ ᱫᱟᱲᱮᱭᱟᱠᱚᱣᱟ? ᱛᱚ ᱚᱱᱟ ᱠᱷᱟᱹᱛᱤᱨ ᱟᱹᱞᱤᱧ ᱡᱚᱛᱚᱣᱟᱜ, ᱢᱟᱱᱮ ᱪᱟᱹᱠᱨᱤ ᱛᱩᱞᱩᱡ ᱦᱚᱸ ᱚᱞ ᱪᱤᱠᱤ ᱪᱮᱫᱚᱜ ᱨᱮᱱᱟᱜ ᱟᱹᱰᱤ ᱤᱱᱴᱟᱨᱮᱥᱴ ᱞᱤᱧ ᱵᱩᱡᱷᱟᱹᱣ ᱠᱮᱜᱼᱟ᱾ ᱟᱨ ᱚᱱᱠᱟᱜᱮ ᱟᱹᱞᱤᱧᱟᱜ ᱦᱤᱥᱟᱹᱵ ᱛᱮ ᱡᱮᱢᱛᱤ ᱚᱲᱟᱜ ᱚᱲᱟᱜ ᱡᱚᱛᱚ ᱦᱚᱲ, ᱡᱚᱛᱚ ᱥᱟᱱᱛᱟᱲᱤ ᱦᱚᱲ ᱚᱞ ᱪᱤᱠᱤ ᱪᱮᱫᱚᱜ ᱫᱚᱨᱠᱟᱨ᱾ ᱤᱧ ᱵᱤᱫᱩ ᱪᱟᱸᱫᱟᱱ ᱞᱚᱞ ᱤᱛᱩᱱ ᱟᱥᱲᱟ ᱠᱷᱚᱱᱟᱜ ᱛᱮᱦᱮᱧ ᱵᱤᱱᱤᱰ ᱞᱤᱧ ᱮᱢ ᱠᱮᱜᱼᱟ ᱦᱟᱭᱟᱨ ᱪᱟᱱᱟᱪ᱾ ᱟᱨ ᱟᱹᱞᱤᱧ ᱫᱚ ᱯᱨᱚᱛᱟᱯ ᱪᱚᱱᱫᱨᱚ ᱢᱩᱨᱢᱩ, ᱵᱮᱝᱠ ᱚᱯᱷ ᱤᱱᱰᱤᱭᱟ ᱵᱚᱰᱰᱟᱲᱤᱢᱟ ᱪᱟᱸᱜᱟ ᱨᱤᱱᱤᱡ ᱥᱮᱠᱮᱱᱰ ᱚᱯᱷᱤᱥᱟᱨ ᱠᱟᱱᱟᱞᱤᱧ᱾ ᱟᱨ ᱥᱟᱱᱛᱟᱲ ᱛᱮ ᱚᱞ ᱟᱨ ᱞᱟᱠᱪᱟᱨ ᱡᱚᱛᱚ ᱦᱚᱲ ᱵᱚᱱ ᱪᱮᱫᱚᱜ ᱢᱟ᱾ ᱤᱧ ᱡᱟᱦᱟᱸ ᱞᱮᱠᱟᱧ ᱦᱮᱡ ᱮᱱᱟ ᱪᱮᱛᱟᱱ ᱪᱟᱱᱟᱪ ᱨᱮ ᱵᱤᱱᱤᱰ ᱤᱧ ᱮᱢᱟ ᱢᱮᱱᱛᱮ, ᱚᱱᱠᱟᱜᱮ ᱥᱟᱨᱦᱟᱣ ᱠᱚᱣᱟᱹᱧ ᱡᱟᱦᱟᱸᱭ ᱡᱮ ᱚᱯᱷᱤᱥᱟᱨ ᱠᱚ ᱵᱟᱝᱠᱷᱟᱱ ᱚᱠᱚᱭ ᱠᱚ ᱮᱴᱟᱜ ᱡᱟᱭᱜᱟ ᱥᱟᱺᱜᱤᱧ ᱱᱟᱞᱦᱟ ᱠᱚᱨᱮ ᱠᱚ ᱛᱟᱦᱮᱱ ᱠᱟᱱᱟ, ᱩᱱᱠᱩ ᱦᱚᱸ ᱱᱚᱣᱟ ᱥᱤᱛᱩᱝ ᱠᱷᱮᱯ ᱨᱮ ᱯᱩᱨᱠᱷᱟᱹ ᱵᱤᱱᱤᱰ ᱠᱚ ᱮᱢ ᱞᱮᱠᱷᱟᱱ ᱟᱵᱚᱨᱤᱱ ᱟᱨ ᱟᱵᱚ ᱥᱟᱱᱛᱟᱲ ᱠᱷᱮᱨᱣᱟᱲ ᱨᱮ ᱡᱟᱦᱟᱸ ᱛᱤᱱᱟᱹᱜ ᱵᱚᱝᱥᱚ, ᱠᱷᱮᱨᱣᱟᱲ ᱵᱚᱝᱥᱚ ᱢᱮᱱᱟᱜ ᱵᱚᱱᱟ, ᱦᱟᱡᱟᱨ ᱦᱟᱡᱟᱨ ᱟᱹᱛᱩ ᱨᱮ 100 ᱠᱷᱚᱱᱟᱜ 200 ᱦᱚᱲ ᱵᱚᱱ ᱚᱞᱪᱤᱠᱤ ᱛᱮᱵᱚᱱ ᱚᱞ᱾